ᱦᱟᱞᱮᱞᱩᱭᱟ, ᱦᱟᱞᱮᱞᱩᱭᱟ᱾ ᱪᱟᱞᱟᱣᱮᱱ ᱦᱟᱯᱛᱟ ᱟᱵᱚ ᱵᱚᱱ ᱜᱟᱞᱢᱟᱨᱟᱣ ᱞᱮᱫᱟ᱾ पिछले हफ्ते हमने बात किया। ᱟᱵᱚ ᱵᱚᱱ ᱪᱮᱫ ᱞᱮᱫᱟ᱾ हमने ये सीखा। ᱚᱠᱟᱴᱟᱜ ᱧᱮᱞ ᱥᱟᱱᱟᱭᱮᱫ ᱢᱮᱭᱟ, ᱚᱱᱟ ᱨᱚᱲ ᱢᱮ᱾ जो हम देखना चाहते हैं, उसको हम बोलें। ᱚᱠᱟᱴᱟᱜ ᱟᱢ ᱧᱮᱞ ᱥᱟᱱᱟᱭᱮᱫ ᱢᱮᱭᱟ, जो हम देखना चाहते हैं। ᱚᱠᱟᱴᱟᱜ ᱮᱢ ᱧᱮᱞ ᱫᱟ, ᱚᱱᱟ ᱫᱚ ᱟᱞᱚᱢ ᱨᱚᱲᱟ᱾ जो हम देख रहे हैं, उसको ना बोलें। ᱵᱤᱪᱠᱚᱢ ᱚᱠᱟᱴᱟᱜ ᱧᱮᱞ ᱥᱟᱱᱟᱭᱮᱫ ᱢᱮᱭᱟ, ᱚᱱᱟ ᱨᱚᱲ ᱢᱮ᱾ बल्कि आप जो देखना चाहते हैं, उसको आप बोलें। ᱟᱨ ᱵᱤᱥᱣᱟᱥ ᱛᱮ ᱨᱚᱲ ᱢᱮ᱾ और आप विश्वास से बोलिए। ᱟᱨ ᱚᱱᱟ ᱫᱚ ᱦᱩᱭᱩᱜᱼᱟ᱾ और वो होगा। ᱟᱵᱚ ᱫᱚ ᱦᱟᱦᱟᱲᱟ ᱦᱚᱲ ᱠᱟᱱᱟ ᱵᱚᱱ᱾ हम आश्चर्य व्यक्ति हैं। ᱟᱵᱚ ᱫᱚ ᱚᱫᱽᱵᱷᱩᱛ ᱦᱚᱲ ᱠᱟᱱᱟ ᱵᱚᱱ᱾ हम अद्भुत व्यक्ति हैं। ᱤᱥᱚᱨ ᱵᱟᱵᱟ ᱫᱚ ᱚᱱᱟ ᱟᱵᱚ ᱞᱟᱹᱜᱤᱫ ᱢᱤᱫᱴᱮᱱ ᱜᱚᱜ ᱮ ᱮᱢ ᱠᱟᱣᱟ ᱵᱚᱱᱟ᱾ परमेश्वर ने हमारे लिए एक ये वादा रखा है। ᱟᱵᱚ ᱞᱟᱹᱜᱤᱫ ᱜᱮ ᱮᱠᱮᱱ ᱱᱚᱣᱟ ᱠᱟᱛᱷᱟ ᱫᱚ ᱟᱸᱜᱚᱪ ᱠᱟᱱᱟ᱾ हमारे लिए ही केवल ये ᱚᱠᱚᱭ ᱨᱮ ᱤᱥᱚᱨ ᱮ ᱛᱟᱦᱮᱱᱟ, जिसमें परमेश्वर रहता है। ᱚᱠᱚᱭ ᱨᱮ ᱡᱤᱥᱩ ᱢᱟᱹᱥᱤ ᱛᱟᱦᱮᱱᱟ, जिसमें यीशु मसीह रहते हैं। ᱚᱠᱚᱭ ᱨᱮ ᱥᱚᱱᱚᱛ ᱡᱤᱣᱤ ᱛᱟᱦᱮᱱᱟ, जिसमें पवित्र आत्मा रहते हैं। ᱩᱱᱤ ᱦᱚᱲᱟᱜ ᱫᱚ ᱯᱩᱨᱟᱹᱜ ᱛᱟᱭᱟ᱾ वो व्यक्ति का पूरा होगा। ᱟᱨ ᱚᱱᱟ ᱛᱮᱜᱮ ᱟᱵᱚ ᱵᱚᱱ ᱧᱩᱢᱩᱜᱚᱜᱼᱟ, ᱱᱩᱠᱩ ᱫᱚ ᱥᱟᱫᱷᱟᱨᱚᱱ ᱦᱚᱲ ᱫᱚᱠᱚ ᱵᱟᱝ ᱠᱟᱱᱟ᱾ इसलिए हमें बोला जाता है कि ये साधारण व्यक्ति नहीं है। ᱱᱩᱠᱩ ᱫᱚᱠᱚ ᱤᱥᱚᱨ ᱨᱮᱱ ᱦᱚᱲ ᱠᱟᱱᱟ᱾ ये लोग परमेश्वर के लोग हैं। ᱟᱨ ᱚᱱᱟ ᱥᱮᱫ ᱛᱮ ᱤᱥᱚᱨᱟᱜ ᱢᱚᱦᱤᱢᱟ ᱦᱩᱭᱩᱜᱚᱜᱼᱟ᱾ और उसके द्वारा परमेश्वर का महिमा होता है। ᱟᱨ ᱚᱱᱟ ᱥᱮᱫ ᱛᱮ ᱟᱹᱰᱤ ᱩᱛᱟᱹᱨ ᱦᱚᱲ ᱤᱥᱚᱨ ᱠᱚ ᱩᱨᱩᱢᱮᱭᱟ ᱠᱚ᱾ और उससे परमेश्वर को बहुत लोग पहचानते हैं। ᱟᱨ ᱚᱱᱠᱟ ᱛᱮ ᱟᱵᱚᱣᱟᱜ ᱦᱟᱨᱟ ᱵᱩᱨᱩ ᱦᱩᱭᱩᱜᱼᱟ᱾ और उससे हम बढ़ते जाते हैं। ᱟᱨ ᱥᱟᱱᱟᱢᱟᱜ ᱫᱚᱵᱚᱱ ᱵᱷᱟᱜᱟᱣᱟ᱾ और सबकी चीजों को हम खत्म करेंगे, ᱟᱢ ᱥᱟᱢᱟᱝ ᱨᱮ ᱚᱥᱚᱢᱵᱷᱚᱵᱟᱜ ᱢᱮᱱᱟᱜᱼᱟ, ᱧᱮᱞᱚᱜ ᱠᱟᱱᱟ᱾ हाँ, हमारे सामने असंभव कोई चीज हो सकता है। ᱢᱮᱱᱠᱷᱟᱱ ᱚᱱᱟ ᱥᱚᱢᱵᱷᱚᱵ ᱨᱮ ᱵᱚᱫᱚᱞᱚᱜᱼᱟ᱾ लेकिन वो संभव में बदल जाएगा। ᱟᱢᱟᱜ ᱠᱟᱛᱷᱟ ᱥᱮᱫ ᱛᱮ, हमारे बातों के द्वारा, ᱟᱢᱟᱜ ᱵᱤᱥᱣᱟᱥ ᱥᱮᱫ ᱛᱮ, हमारे विश्वास के द्वारा ᱚᱱᱟ ᱵᱚᱫᱚᱞᱚᱜᱼᱟ᱾ वो बदल जाएगा। ᱦᱟᱞᱮᱞᱩᱭᱟ᱾ हालेलुया। ᱡᱟᱣᱜᱮ ᱚᱱᱟ ᱵᱚᱱ ᱫᱤᱥᱟᱹᱭᱟ᱾ हमेशा ये याद रखें। ᱟᱨ ᱱᱚᱣᱟ ᱵᱚᱱ ᱫᱤᱥᱟᱹᱭᱟ᱾ और ये भी याद रखें। ᱟᱢᱟᱜ ᱢᱚᱪᱟᱛᱮ ᱱᱟᱠᱟᱨᱟᱛᱢᱚᱠ ᱚᱡᱚᱛᱷᱟ ᱠᱟᱛᱷᱟ ᱫᱚ ᱡᱮᱢᱚᱱ ᱟᱞᱚ ᱩᱰᱩᱠᱚᱜ᱾ हमारे मुंह से ताकि कोई अनचाहा या बुरा बात ना निकले। ᱟᱹᱣᱲᱤ ᱥᱟᱹᱣᱲᱤ ᱠᱟᱛᱷᱟ ᱡᱮᱢᱚᱱ ᱟᱞᱚ ᱩᱰᱩᱠᱚᱜ᱾ कोई भी उल्टा पुल्टा बात ना निकले। ᱵᱟᱠᱷᱟᱱ ᱚᱱᱟ ᱥᱮᱫ ᱛᱮ ᱟᱢᱟᱜ ᱡᱤᱭᱚᱱ ᱨᱮ ᱢᱟᱭᱱᱟᱥ ᱦᱤᱡᱩᱜᱼᱟ᱾ ᱢᱟᱭᱱᱟᱥ ᱢᱟᱱᱮ ᱪᱮᱫ ᱠᱚ ᱢᱮᱱᱟᱜᱼᱟ? ᱞᱚᱠᱥᱟᱱ ᱦᱤᱡᱩᱜᱼᱟ᱾ नहीं तो उस नेगेटिव बातों के द्वारा हमारे जीवन में कुछ नुकसान हो सकता है। ᱦᱟᱞᱮᱞᱩᱭᱟ᱾ हालेलुया। ᱟᱭᱢᱟ ᱫᱷᱟᱣ ᱤᱥᱚᱨ ᱟᱵᱚᱣᱟᱜ ᱡᱤᱭᱚᱱ ᱥᱮᱫ ᱛᱮ ᱠᱟᱹᱢᱤ ᱥᱟᱱᱟᱭᱮᱭᱟ᱾ बहुत समय परमेश्वर हमारे जीवन के द्वारा काम करना चाहता है। ᱩᱱᱤ ᱢᱮᱱᱟ, "ᱢᱟ ᱨᱚᱲ ᱢᱮ, ᱤᱧ ᱠᱟᱹᱢᱤᱭᱟ ᱱᱟᱦᱟᱜ᱾" आप बोलिए, मैं काम करूंगा। ᱥᱚᱱᱚᱛ ᱡᱤᱣᱤ ᱫᱚ ᱠᱟᱹᱢᱤ ᱞᱟᱹᱜᱤᱫ ᱤᱪᱪᱷᱟ ᱢᱮᱱᱟᱜ ᱛᱟᱭᱟ᱾ पवित्र आत्मा को काम करने का इच्छा है। ᱟᱫᱚ ᱟᱵᱚ ᱨᱚᱲ ᱦᱩᱭᱩᱜ ᱛᱟᱵᱚᱱᱟ᱾ लेकिन हमें बोलना है। ᱟᱫᱚ ᱚᱱᱟ ᱦᱩᱭᱩᱜᱼᱟ᱾ वो होगा। ᱚᱱᱟ ᱵᱟᱵᱚᱱ ᱦᱤᱲᱤᱧᱟ ᱟᱵᱚᱣᱟᱜ ᱡᱤᱭᱚᱱ ᱨᱮ᱾ वो हम नहीं भूलेंगे अपने जीवन में। ᱛᱮᱦᱮᱧ ᱱᱚᱰᱮ ᱟᱵᱚ ᱵᱚᱱ ᱯᱟᱲᱦᱟᱣ ᱠᱮᱫᱟ᱾ हमने ये पढ़ा आज। ᱯᱟᱛᱨᱟᱥ ᱟᱨ ᱡᱤᱥᱩ ᱢᱟᱹᱥᱤ ᱩᱱᱠᱤᱱᱟᱜ ᱱᱚᱰᱮᱱᱟᱜ, ᱩᱱᱠᱤᱱᱟᱜ ᱧᱟᱯᱟᱢᱚᱜ ᱵᱟᱵᱚᱛ ᱨᱮ᱾ पतरस और यीशु मसीह उन दोनों का मुलाकात के बारे में यहाँ सुना हमने। ᱚᱱᱟ ᱵᱟᱵᱚᱛ ᱨᱮ ᱟᱵᱚ ᱵᱚᱱ ᱪᱮᱫᱟ᱾ उस विषय में हम कुछ ᱥᱚᱱᱚᱛ ᱡᱤᱭᱚᱱ ᱚᱱᱟ ᱥᱮᱫ ᱛᱮ ᱟᱵᱚ ᱛᱩᱞᱩᱡ ᱜᱟᱞᱢᱟᱨᱟᱣᱟ᱾ इस विषय से परमेश्वर बात करेंगे। ᱚᱱᱟ ᱞᱟᱦᱟᱨᱮ ᱢᱤᱫᱴᱮᱡ ᱡᱟᱹᱲ ᱤᱧ ᱞᱟᱹᱭ ᱟᱵᱚᱱᱟ᱾ उससे पहले मैं एक कहानी बताना चाहूंगा। ᱟᱨ ᱚᱱᱟ ᱡᱟᱹᱲ ᱟᱵᱚ ᱵᱚᱱ ᱟᱸᱡᱚᱢᱟ᱾ और वो कहानी को हम सुनेंगे थोड़ा। ᱦᱩᱭ ᱫᱟᱲᱮᱭᱟᱜᱼᱟ ᱤᱧ ᱞᱟᱹᱭ ᱵᱟᱲᱟ ᱟᱠᱟᱫ ᱠᱷᱟᱡ ᱟᱫᱚᱢ ᱠᱚᱫᱚ ᱵᱚᱱ ᱵᱟᱰᱟᱭ ᱜᱮᱭᱟ᱾ हो सकता है मैंने पहले बोल चुका होगा मैं, कुछ लोग सुने होंगे शायद। ᱟᱨ ᱟᱭᱢᱟ ᱦᱚᱲ ᱦᱚᱭᱛᱳ ᱵᱟᱵᱚᱱ ᱵᱟᱰᱟᱭᱟ, ᱢᱚᱡᱽ ᱛᱮᱵᱚᱱ ᱟᱸᱡᱚᱢᱟ᱾ हो सकता है बहुत लोग नहीं सुने होंगे, ठीक से सुनेंगे। ᱨᱮᱰᱤ ᱜᱮᱭᱟ ᱵᱚᱱ? क्या हम तैयार हैं? ᱢᱤᱫ ᱫᱤᱱ ᱢᱤᱫᱴᱮᱱ ᱦᱚᱲ एक दिन एक व्यक्ति ᱚᱲᱟᱜ ᱠᱤᱨᱤᱧ ᱦᱩᱫᱤᱥ ᱠᱮᱫᱟ᱾ उन्होंने सोचा है, मैं घर को खरीदूंगा। ᱟᱨ ᱫᱟᱬᱟ ᱵᱟᱲᱟᱭ ᱠᱟᱱ ᱛᱟᱦᱮᱸ, ᱚᱲᱟᱜ ᱮ ᱥᱮᱸᱫᱽᱨᱟᱭᱮᱫ ᱛᱟᱦᱮᱸ ᱠᱟᱱᱟ᱾ और वो घूम रहे थे, वो घर को ढूंढ रहे थे। ᱠᱩᱞᱤᱭᱮᱫ ᱠᱚ ᱛᱟᱦᱮᱸ, "ᱚᱲᱟᱜ ᱯᱮ ᱟᱹᱠᱷᱨᱤᱧᱟ ᱥᱮ ᱪᱮᱫ?" वो पूछ रहे थे सबसे, क्या घर बेचेंगे? ᱜᱚᱴᱟ ᱟᱹᱛᱩᱭ ᱫᱟᱬᱟ ᱠᱮᱫᱟ᱾ पूरे गांव घूमा। ᱴᱟᱣᱩᱱ ᱦᱚᱸᱭ ᱫᱟᱬᱟ ᱠᱮᱫᱟ᱾ पूरे शहर भी घूमा उन्होंने। ᱵᱟᱭ ᱧᱟᱢ ᱫᱟ ᱚᱲᱟᱜ ᱜᱮ᱾ और उनको घर ही नहीं मिला। ᱟᱫᱚ ᱢᱤᱫᱴᱮᱱ ᱦᱚᱲᱮ ᱧᱟᱢ ᱠᱮᱫᱮᱭᱟ᱾ लेकिन एक व्यक्ति से मिले वो। ᱢᱮᱛᱟᱭ ᱠᱟᱱᱟ, "ᱦᱮᱸᱫᱟ ᱦᱚ, ᱚᱠᱟ ᱨᱮᱦᱚᱸ ᱵᱟᱢ ᱧᱟᱢ ᱞᱮᱫᱟ?" वो व्यक्ति पूछने लगा, क्या आपको कहीं पे नहीं मिला? ᱠᱟ, ᱵᱟᱪᱚᱧ ᱧᱟᱢᱮᱫ ᱠᱟᱱ᱾ तो बोल रहे थे कि नहीं मिला मुझे। ᱟᱫᱚᱭ ᱢᱮᱛᱟᱭ ᱠᱟᱱᱟ, "ᱵᱟᱝ ᱪᱤᱠᱟᱣ ᱠᱟᱱᱟ, ᱤᱧᱟᱹᱜ ᱚᱲᱟᱜ ᱢᱮᱱᱟᱜᱼᱟ, ᱤᱧ ᱟᱹᱠᱷᱨᱤᱧᱟ᱾" वो बोले कि नहीं, मेरा एक घर है, मैं वो बेच दूंगा। ᱟᱫᱚᱭ ᱢᱮᱛᱟᱭ ᱠᱟᱱᱟ, "ᱴᱷᱤᱠ ᱜᱮᱭᱟ, ᱡᱩᱫᱤ ᱮᱢ ᱟᱹᱠᱷᱨᱤᱧᱮᱫ ᱠᱟᱱ ᱠᱷᱟᱡ ᱢᱟ ᱢᱚᱡᱽ ᱠᱟᱛᱷᱟ ᱠᱟᱱ ᱜᱮᱭᱟ᱾" वो बोले कि ठीक है, आप अगर बेचना चाहते हैं तो अच्छा बात है। ᱟᱫᱚ ᱩᱱᱤ ᱫᱚ ᱟᱭᱢᱟ ᱨᱩᱢ ᱢᱮᱱᱟᱜ ᱛᱟᱭᱟ ᱩᱱᱤ ᱚᱲᱟᱜ ᱫᱚ᱾ उसका बहुत बहुत रूम है उस व्यक्ति का। ᱟᱭᱢᱟ ᱠᱟᱸᱫᱷᱟ ᱢᱮᱱᱟᱜ ᱛᱟᱭᱟ᱾ बहुत रूम है, छोटा छोटा रूम। ᱟᱫᱚᱭ ᱢᱮᱛᱟᱭ ᱠᱟᱱᱟ, "ᱦᱳ, ᱟᱢᱟᱜ ᱚᱲᱟᱜ ᱮᱢ ᱟᱹᱠᱷᱨᱤᱧ ᱜᱮ, ᱚᱱᱟ ᱢᱟ ᱴᱷᱤᱠ ᱠᱟᱛᱷᱟ ᱠᱟᱱ ᱜᱮ᱾ वो बोले कि आप तो बेचेंगे घर, वो तो ठीक बात है। ᱢᱮᱱᱠᱷᱟᱱ ᱟᱢ ᱫᱚ ᱚᱠᱟᱨᱮᱢ ᱛᱟᱦᱮᱱᱟ ᱱᱟᱦᱟᱜ?" लेकिन आप कहाँ रहोगे? ᱟᱫᱚᱭ ᱢᱮᱱᱫᱟ, "ᱤᱧ ᱫᱚ ᱰᱮ ᱰᱮ ᱡᱟᱭᱜᱟᱧ ᱧᱟᱢ ᱞᱮᱠᱷᱟᱡ ᱜᱮ ᱦᱩᱭᱩᱜᱼᱟ᱾" वो बोले कि मुझे तो एक छोटा सा जगह मिलने से भी हो जाएगा। ᱚ, ᱟᱫᱚ ᱢᱮᱛᱟ, "ᱚ, ᱟᱪᱪᱷᱟ, ᱚᱱᱠᱟ ᱠᱟᱱᱟ?" हाँ, तो ठीक है, ऐसा बात है। ᱟᱫᱚ ᱢᱮᱛᱟᱭ ᱠᱟᱱᱟ, "ᱴᱷᱤᱠ ᱜᱮᱭᱟ ᱛᱚᱵᱮ, ᱢᱟ ᱛᱚᱵᱮᱧ ᱠᱤᱨᱤᱧ ᱛᱟᱢᱟ᱾" ठीक है, तो मैं खरीद लूंगा। ᱟᱫᱚ ᱩᱱᱤ ᱦᱚᱲᱮ ᱠᱤᱨᱤᱧ ᱠᱮᱫᱟ᱾ तो वो व्यक्ति ने खरीद लिया। ᱟᱫᱚ ᱢᱮᱛᱟᱭ ᱠᱟᱱᱟ, "ᱤᱭᱟᱹ, ᱱᱚᱜᱼᱚᱭ ᱩᱱᱟᱹᱜ ᱟᱸᱴᱮᱢ ᱫᱟᱭᱟᱭᱮᱱᱟ, ᱚᱲᱟᱜ ᱵᱟᱹᱧ ᱧᱟᱢᱮᱫ ᱛᱟᱦᱮᱸᱫ, ᱟᱢᱮᱢ ᱮᱢᱟᱣᱫᱤᱧᱚ, ᱟᱫᱚ ᱢᱟ ᱢᱤᱫᱴᱮᱡ ᱨᱩᱢ ᱫᱚ ᱟᱢ ᱦᱟᱛᱟᱣ ᱢᱮ᱾" तो बोले कि ठीक है, आपने मुझ पर इतना दया किया, तो आपने बेच दिया, तो एक रूम तो आप ही ले लो। ᱟᱫᱚᱭ ᱢᱮᱛᱟᱭ ᱠᱟᱱᱟ, "ᱵᱟᱝ, ᱚᱱᱠᱟ ᱫᱚ ᱵᱟᱝ ᱠᱟᱱᱟ, ᱟᱢᱤᱧ ᱮᱢᱟᱜ ᱢᱮᱭᱟ ᱛᱮ ᱟᱹᱠᱷᱨᱤᱧ ᱠᱤᱫᱟᱹᱧ, ᱟᱫᱚ ᱚᱱᱟ ᱤᱭᱟᱹᱛᱮ ᱵᱟᱹᱧ ᱚᱱᱠᱟᱭᱟ, ᱵᱟᱹᱧ ᱦᱟᱛᱟᱣ ᱛᱟᱢᱟ ᱚᱱᱟ ᱤᱭᱟᱹ ᱨᱩᱢ ᱫᱚ᱾" तो उन्होंने बोला कि नहीं, ठीक है, आपने तो ये खरीद लिया, तो आपका रूम तो नहीं लूंगा मैं। ᱰᱮ ᱰᱮ ᱡᱟᱭᱜᱟ ᱧᱟᱢ ᱞᱮᱠᱷᱟᱡ ᱜᱮ ᱦᱩᱭᱩᱜᱼᱟ ᱤᱧ ᱫᱚ᱾ एक छोटा सा जगह अगर मुझे मिला तो ठीक है। ᱟᱫᱚᱭ ᱢᱮᱛᱟᱭ ᱠᱟᱱᱟ, "ᱪᱮᱫ ᱰᱮ ᱰᱮ ᱡᱟᱭᱜᱟ ᱫᱚ, ᱩᱱᱟᱹᱜ 6-7 ᱴᱤ ᱨᱩᱢ ᱢᱮᱱᱟᱜᱼᱟ, ᱢᱤᱫᱴᱮᱡ ᱨᱩᱢ ᱦᱟᱛᱟᱣ ᱢᱮ ᱵᱟᱥ, ᱯᱩᱨᱟᱹ ᱚᱱᱟ ᱫᱚ ᱟᱢᱟᱜ ᱜᱤᱧ ᱮᱢᱟᱜ ᱢᱮᱭᱟ, ᱡᱟᱦᱟᱸ ᱛᱤᱱᱟᱹᱜ ᱤᱧ ᱦᱟᱛᱟᱣ ᱠᱟᱜ ᱨᱮᱦᱚᱸ ᱚᱱᱟ ᱫᱚ ᱤᱧ ᱥᱮᱫ ᱠᱷᱚᱱ ᱤᱧ ᱮᱢᱟᱜ ᱢᱮᱭᱟ᱾" ठीक है, इतना सारा रूम आपने मुझे दिया, तो आप छोटा सा जगह क्यों ढूंढ रहे हैं? आपको एक बड़ा सा रूम मैं दे सकता हूँ। ᱵᱟᱝᱟ, ᱵᱟᱝᱟ, ᱵᱟᱝ, ᱵᱟᱹᱧ ᱚᱱᱠᱟᱭᱟ, ᱵᱟᱹᱧ ᱚᱱᱠᱟᱭᱟ, ᱤᱧ ᱫᱚᱧ ᱟᱹᱠᱷᱨᱤᱧ ᱠᱟᱜᱼᱟ ᱛᱮ, ᱟᱨ ᱚᱱᱟ ᱤᱭᱟᱹᱛᱮ ᱚᱱᱠᱟ ᱫᱚ ᱵᱟᱹᱧ ᱦᱟᱛᱟᱣ ᱫᱟᱲᱮᱭᱟᱜᱼᱟ, ᱰᱮ ᱰᱮ ᱡᱟᱭᱜᱟ ᱤᱢᱟᱹᱧ ᱢᱮ, ᱰᱮ ᱰᱮ᱾ ठीक है, लेकिन मैं ऐसा नहीं कर सकता क्योंकि मैंने ऑलरेडी आपको बेच दिया है, इसलिए मुझे एक छोटा सा जगह देने से चल जाएगा। ᱟᱫᱚ ᱢᱮᱛᱟᱭ ᱠᱟᱱᱟ, "ᱛᱤᱱ ᱢᱟᱨᱟᱝ ᱡᱟᱭᱜᱟ ᱦᱳ?" कितना बड़ा जगह चाहिए आपको? ᱟᱫᱚ ᱢᱮᱛᱟᱭ ᱠᱟᱱᱟ, "ᱰᱮ ᱰᱮ, ᱰᱮ ᱡᱳᱲᱟᱹᱧ ᱠᱟᱱᱟ᱾" वो बोले कि एकदम छोटा सा जगह मिलने से हो जाएगा। ᱟᱫᱚ ᱢᱮᱛᱟᱭ ᱠᱟᱱᱟ, "ᱟᱪᱪᱷᱟ, ᱯᱩᱨᱟᱹ ᱨᱩᱢ ᱵᱟᱢ ᱦᱟᱛᱟᱣ ᱠᱷᱟᱱ, ᱵᱟᱨᱟᱵᱟᱨᱤ ᱨᱩᱢ ᱦᱟᱛᱟᱣ ᱢᱮ᱾" अगर पूरा रूम नहीं लेंगे तो आधा रूम ले लीजिए। ᱩᱱ ᱢᱟᱨᱟᱝ ᱦᱚᱸ ᱵᱟᱝ ᱡᱳᱲ ᱧᱚᱜ᱾ उतना बड़ा भी नहीं चाहिए। ᱛᱤᱱ ᱢᱟᱨᱟᱝ ᱛᱚᱵᱮ? कितना बड़ा चाहिए? ᱟᱪᱪᱷᱟ, ᱢᱟ ᱛᱚᱵᱮ ᱢᱤᱫᱴᱮᱡ ᱪᱟᱹᱣᱠᱤ ᱥᱟᱵᱚᱜ ᱞᱮᱠᱟ ᱩᱱ ᱢᱟᱨᱟᱝ ᱨᱩᱢ ᱦᱟᱛᱟᱣ ᱢᱮ᱾ तो एक बेड आने जैसा एक रूम ले लीजिए। ᱟᱫᱚ ᱩᱱ ᱢᱟᱨᱟᱝ ᱦᱚᱸ ᱵᱟᱝ ᱡᱳᱲ ᱧᱚᱜ᱾ उतना बड़ा भी नहीं चाहिए। ᱦᱮᱸ, ᱛᱤᱱ ᱢᱟᱨᱟᱝ ᱡᱟᱭᱜᱟ ᱛᱚᱵᱮ ᱡᱳᱲ ᱢᱟ? तो बोले कि कितना बड़ा चाहिए तो आपको? ᱟᱫᱚ ᱢᱮᱱᱫᱟ, ᱢᱤᱫᱴᱮᱡ ᱡᱤᱞᱟᱹᱭ ᱠᱟᱹᱴᱷᱤᱧ ᱠᱩᱴᱟᱹᱢ ᱫᱟᱲᱮᱭᱟᱜ ᱞᱮᱠᱟᱱ ᱡᱟᱭᱜᱟᱧ ᱧᱟᱢ ᱞᱮᱠᱷᱟᱡ ᱜᱮ ᱦᱩᱭᱱᱟ᱾ एक गाजर को जहाँ मैं रख सकूँ या ठोक सकूँ कील को, उतना बड़ा ही मुझे जगह चाहिए। ᱟᱫᱚ ᱢᱮᱱᱫᱟ, "ᱦᱳ, ᱦᱤ, ᱚᱱᱟ ᱤᱱ ᱢᱟᱨᱟᱝ ᱡᱟᱭᱜᱟ ᱡᱟᱹᱨᱩᱲᱟᱢ ᱠᱟᱱᱟ?" तो बोले कि इतना बड़ा जगह चाहिए आपको? ᱢᱟ, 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 ᱮᱠᱫᱚᱢ ᱚᱠᱟ ᱴᱷᱮᱡ ᱥᱟᱱᱟᱭᱮᱫ ᱢᱮᱭᱟ, ᱢᱟ, ᱩᱱᱟᱹᱜ ᱢᱟᱨᱟᱝ ᱚᱲᱟᱜ ᱠᱟᱱᱟ, ᱮᱠᱫᱚᱢ ᱢᱟ, ᱚᱠᱟ ᱴᱷᱮᱡ ᱡᱩᱞᱟᱹᱭ ᱠᱩᱴᱟᱹᱢ ᱥᱟᱱᱟᱭᱮᱫ ᱢᱮᱭᱟ, ᱚᱸᱰᱮ ᱠᱩᱴᱟᱹᱢ ᱵᱤᱫ ᱢᱮ᱾ तो बोले कि इतना बड़ा जगह है, आपको कहाँ कील ठोकने का मन है, वहीं पे ठोक दीजिए। ᱟᱫᱚ ᱩᱱᱤ ᱢᱮᱛᱟᱣᱟᱫᱮ ᱠᱷᱟᱱ, ᱮᱠᱟ ᱩᱱᱤ ᱵᱚᱭᱦᱟ ᱫᱚ ᱮᱠᱟ ᱛᱟᱞᱟ ᱩᱛᱟᱹᱨ ᱨᱩᱢ ᱨᱮ, ᱢᱤᱫᱴᱮᱡ ᱛᱟᱞᱟ ᱧᱚᱜ ᱡᱟᱭᱜᱟ ᱨᱮ, ᱮᱠᱟ ᱢᱤᱫᱴᱮᱡ ᱠᱟᱹᱴᱤᱡ ᱢᱟᱪᱷᱟ ᱡᱩᱞᱟᱹᱭ, 2 ᱤᱧᱪᱤ ᱜᱟᱱ ᱡᱩᱞᱟᱹᱭ, ᱮᱠᱟ ᱢᱚᱡᱽ ᱛᱮ ᱚᱸᱰᱮ ᱠᱩᱴᱟᱹᱢ ᱵᱤᱫ ᱠᱮᱫᱟ᱾ जब उन्होंने हाँ बोला तो भाई क्या किए कि एक बीच वाला रूम में वहाँ पे एक 2 इंच का कील उन्होंने वहाँ ठोक दिया। ᱟᱫᱚ ᱩᱱᱤ ᱚᱠᱚᱭᱮ ᱠᱤᱨᱤᱧ ᱠᱟᱜ, ᱩᱱᱤ ᱦᱚᱲ ᱫᱚ ᱢᱮᱱᱫᱟ, "ᱚ, ᱤᱱᱤ ᱢᱟᱨᱟᱝ ᱜᱮ? ᱦᱮᱸ, ᱢᱟ, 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 ᱴᱷᱤᱠ ᱜᱮᱭᱟ, ᱴᱷᱤᱠ ᱜᱮᱭᱟ᱾" और जिन्होंने बेचा उन्होंने बोला, "ओ, इतना छोटा चाहिए था आपको? हाँ, ठीक है, कोई बात नहीं।" ᱟᱫᱚ ᱴᱷᱤᱠ ᱜᱮᱭᱟ, ᱚᱱᱠᱟ ᱦᱩᱭ ᱵᱟᱲᱟᱭᱮᱱᱟ᱾ ᱩᱱᱤ ᱠᱤᱨᱤᱧᱤᱡ ᱦᱚᱸᱭ ᱛᱟᱦᱮᱸᱭᱮᱱᱟ, ᱯᱩᱨᱟᱹ ᱯᱚᱨᱤᱵᱟᱨ ᱱᱤᱭᱮᱭ ᱛᱟᱦᱮᱱ ᱠᱟᱱᱟ᱾ ᱟᱹᱰᱤ ᱢᱚᱡᱽ, ᱟᱹᱰᱤ ᱨᱟᱹᱥᱠᱟᱹ᱾ जिन्होंने खरीदा वो भी परिवार के साथ थे, बहुत ही खुश थे, अच्छे थे। ᱟᱫᱚ ᱩᱱᱤ ᱚᱠᱚᱭ ᱚᱲᱟᱜ ᱮ ᱟᱹᱠᱷᱨᱤᱧ ᱠᱟᱜ, ᱩᱱᱤ ᱦᱚᱲ ᱫᱚ ᱫᱟᱬᱟᱱᱮ ᱪᱟᱞᱟᱣᱱᱟ ᱚᱠᱟ ᱥᱮᱫ ᱪᱚ᱾ और जो घर बेचा जिन्होंने, वो घूमने चले गए कहीं पे। ᱟᱫᱚ ᱢᱤᱫ ᱫᱤᱱ ᱫᱚ ᱫᱟᱬᱟ ᱵᱟᱲᱟ, ᱫᱟᱬᱟ ᱵᱟᱲᱟ ᱦᱮᱡ ᱮᱱᱟ ᱟᱨ ᱚᱱᱟ ᱥᱟᱴ ᱮ ᱛᱩᱫ ᱠᱮᱫ ᱛᱮ ᱟᱨ ᱚᱱᱟ ᱡᱩᱞᱟᱹᱭ ᱨᱮ ᱟᱠᱟ ᱠᱮᱫᱟ᱾ तो घूमते घूमते एक दिन वापस आ गए घर में, फिर उन्होंने जो शर्ट जो पहना था उसको वहाँ टांग दिया कील में। ᱟᱫᱚ ᱩᱱᱤ ᱦᱚᱲ ᱫᱚ, ᱚᱦᱚ, ᱥᱟᱴ ᱮ ᱟᱠᱟ ᱵᱟᱲᱟᱭ ᱞᱟᱹᱜᱤᱫ ᱚᱸᱰᱮ ᱫᱚ, ᱚᱱᱟᱛᱮ ᱡᱩᱞᱟᱹᱭ ᱨᱮ ᱵᱤᱫ ᱟᱠᱟᱫᱼᱟ᱾ तो उन्होंने बोला कि हाँ, शायद शर्ट को यहाँ लटकाने के लिए वो कील को ठोके हैं। ᱦᱚᱸ, ᱢᱟ, ᱴᱷᱤᱠ ᱜᱮᱭᱟ, ᱴᱷᱤᱠ ᱜᱮᱭᱟ᱾ हाँ, ठीक है, ठीक है। ᱟᱨᱦᱚᱸ ᱩᱱᱤ ᱦᱚᱲ ᱫᱚ ᱫᱟᱬᱟ ᱵᱟᱲᱟᱭ, ᱫᱟᱬᱟ ᱵᱟᱲᱟᱭ ᱪᱟᱞᱟᱣᱱᱟ ᱚᱠᱟ ᱥᱮᱫ ᱪᱚᱝ, ᱟᱨᱦᱚᱸ ᱚᱱᱛᱮ ᱠᱷᱚᱱᱮ ᱨᱩᱣᱟᱹᱲ ᱦᱮᱡ ᱮᱱᱟ᱾ और व्यक्ति फिर घूमने गया कहीं पे, फिर वहां से फिर वापस आ गए। ᱫᱚᱥᱟᱨ ᱦᱤᱞᱳᱜ ᱫᱚ ᱯᱮᱱᱴ ᱮ ᱛᱩᱫ ᱠᱮᱫᱟ, ᱚᱱᱟ ᱯᱮᱱᱴ ᱮ ᱟᱠᱟ ᱠᱮᱫᱟ ᱚᱸᱰᱮ᱾ दूसरा दिन वो आए और अपना पैंट को वहां पे लटका दिया। ᱟᱫᱚ ᱚᱱᱠᱟ ᱦᱩᱭ ᱵᱟᱲᱟ, ᱚ, ᱥᱟᱨᱴ, ᱩᱱᱤ ᱵᱩᱡᱷᱟᱹᱣ ᱠᱮᱫᱟ, ᱚ, ᱥᱟᱨᱴ ᱟᱨ ᱯᱮᱱᱴ ᱟᱠᱟᱭ ᱞᱟᱹᱜᱤᱫ ᱱᱚᱣᱟ ᱡᱟᱭᱜᱟ ᱫᱚᱭ ᱫᱚᱦᱚ ᱟᱠᱟᱫᱼᱟ᱾ तो उन्होंने समझा कि शर्ट और पैंट को लटकाने के लिए ही ये जगह को उन्होंने लिया है। ᱤᱱᱟᱹ ᱠᱟᱛᱮ ᱟᱨᱦᱚᱸ ᱢᱤᱫ ᱫᱤᱱ ᱫᱟᱬᱟ ᱵᱟᱲᱟ, ᱫᱟᱬᱟ ᱵᱟᱲᱟ, ᱚᱠᱟ ᱠᱚ ᱥᱮᱫ ᱪᱚᱭ ᱪᱟᱞᱟᱣ ᱦᱮᱡ ᱮᱱᱟ, ᱠᱷᱟᱫᱟᱨ ᱛᱷᱟᱯᱟᱨ, ᱠᱷᱟᱫᱟᱨ ᱛᱷᱟᱯᱟᱨ, ᱮᱠᱫᱚᱢ ᱥᱮᱱᱰᱮᱞ ᱠᱚᱭ ᱦᱚᱨᱚᱜ ᱟᱹᱜᱩ ᱟᱠᱟᱫ, ᱚᱱᱟ ᱥᱮᱱᱰᱮᱞ ᱮ ᱛᱩᱫ ᱠᱮᱫᱟ, ᱚᱱᱟ ᱡᱷᱟᱹᱞᱟᱹᱭ ᱨᱮᱜᱮ ᱟᱠᱟ᱾ तो वो भी कहीं पे घूमने चले गए, फिर बाद में कीचड़ में बहुत जगह घूमने के बाद अपना जो सैंडल जो था, उन्होंने वहां पे लटका दिया। ᱟᱫᱚ ᱩᱱᱤ ᱚᱲᱟᱜ ᱢᱟᱹᱞᱤᱠᱮ ᱢᱮᱛᱟᱭ ᱠᱟᱱᱟ, तो मालिक बोलने लगे, ᱤᱭᱟᱹ ᱵᱚᱭᱦᱟ, ᱱᱚᱰᱮ ᱫᱚ ᱥᱮᱱᱰᱮᱞ ᱫᱚ ᱟᱞᱚᱢ ᱟᱠᱟᱭᱟ, ᱱᱚᱰᱮ ᱫᱚᱦᱚᱭ ᱢᱮ, ᱱᱚᱣᱟ ᱥᱟᱭᱤᱰ ᱨᱮ, ᱢᱤᱫ ᱟᱲᱮ ᱨᱮ, ᱱᱚᱰᱮ ᱵᱟᱨᱟᱱᱰᱟ ᱨᱮ ᱫᱚᱦᱚᱭ ᱢᱮ᱾ तो जिन्होंने खरीदा था, उन्होंने बोला कि आप वहां पे सैंडल को मत लटकाइए, वहां साइड में रखिए। ᱟᱫᱚ ᱵᱟᱝ, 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 ᱮᱴᱟᱜ ᱨᱮᱫᱚ ᱵᱟᱹᱧ ᱫᱚᱦᱚᱭᱟ, ᱱᱚᱣᱟ ᱠᱟᱱ ᱜᱮᱭᱟ ᱤᱧᱟᱹᱜ ᱡᱟᱭᱜᱟ ᱫᱚ, ᱱᱚᱰᱮ ᱜᱤᱧ ᱫᱚᱦᱚᱭᱟ, ᱮᱴᱟᱜ ᱨᱮᱫᱚ ᱵᱟᱹᱧ ᱫᱚᱦᱚᱭᱟ᱾ तो बोले कि ये मैं तो अलग जगह में नहीं रखूंगा, क्योंकि मेरा जगह तो ये है, कील में है, वहीं पे मैं रखूंगा। ᱮᱱᱠᱷᱟᱱ ᱵᱟᱝ, ᱟᱨᱦᱚᱸ ᱡᱟᱭᱜᱟᱧ ᱮᱢᱟᱢ ᱠᱟᱱᱟ, ᱡᱟᱦᱟᱱ ᱚᱥᱩᱵᱤᱫᱷᱟ ᱵᱟᱹᱱᱩᱜᱼᱟ, ᱥᱮᱱᱰᱮᱞ ᱞᱟᱹᱜᱤᱫ ᱦᱚᱸ᱾ ᱵᱟᱝ, ᱤᱧ ᱫᱚ ᱮᱴᱟᱜ ᱨᱮᱫᱚ ᱵᱟᱝ, ᱱᱚᱰᱮ ᱜᱮ, ᱟᱢ ᱜᱮᱢ ᱢᱮᱱ ᱠᱟᱣᱫᱤᱧᱟ ᱱᱚᱰᱮ, ᱚᱠᱟ ᱴᱷᱮᱢ ᱠᱩᱥᱤᱜᱼᱟ, ᱚᱸᱰᱮ ᱤᱧᱟᱹᱜ ᱡᱷᱟᱹᱞᱟᱹᱭ ᱠᱟᱴᱷᱤᱧ ᱤᱭᱟᱹᱣ ᱠᱟᱜ, ᱮᱸᱰᱮ ᱜᱤᱧ ᱫᱚᱦᱚᱭᱟ, ᱤᱧ ᱫᱚ ᱮᱴᱟᱜ ᱨᱮᱫᱚ ᱵᱟᱝ᱾ तो बोले कि जहाँ पे आपने जगह दिया है, वहीं पे मैं रखूंगा, किसी दूसरे जगह मुझे नहीं चाहिए। ᱛᱚ ᱩᱱᱤ ᱦᱚᱸᱭ ᱵᱷᱟᱜᱟᱣ ᱠᱮᱫᱮᱭᱟ᱾ तो वो भी उनसे हार गया। ᱟᱨ ᱢᱤᱫ ᱫᱤᱱ ᱟᱨᱦᱚᱸ ᱚᱱᱠᱟ ᱜᱮ ᱫᱟᱬᱟᱱᱮ ᱪᱟᱞᱟᱣᱱᱟ ᱩᱱᱤ ᱦᱚᱲ ᱫᱚ, ᱟᱨᱦᱚᱸ ᱚᱱᱛᱮ ᱠᱷᱚᱱ ᱦᱮᱡ ᱮᱱᱟ, ᱯᱟᱱᱟᱭ ᱦᱮᱡ ᱟᱠᱟ ᱠᱷᱟᱫᱟᱨ ᱛᱷᱟᱯᱟᱨ, ᱮᱠᱫᱚᱢ ᱪᱮᱫ ᱵᱩᱜᱤ ᱵᱟᱹᱲᱤᱡᱟᱜ ᱜᱮ ᱞᱮᱵᱮᱫ ᱟᱹᱜᱩ ᱠᱟᱜᱼᱟ, ᱚᱱᱟ ᱛᱩᱫ ᱠᱮᱫᱟ ᱚᱸᱰᱮ ᱟᱨ ᱚᱱᱟ ᱡᱷᱟᱹᱞᱟᱹᱭ ᱨᱮ ᱟᱠᱟ ᱠᱮᱫᱟ᱾ वो भी दूसरे बार भी ऐसा किया उन्होंने, कहीं पे घूमने गए बहुत गंदा जगह में, फिर अपने जूते को फिर वहीं पे लटका दिया। ᱟᱨᱦᱚᱸᱭ ᱱᱮᱦᱚᱨ ᱫᱮᱭᱟ, ᱵᱚᱭᱦᱟ, ᱱᱚᱰᱮ ᱫᱚ ᱟᱞᱚᱢ ᱫᱚᱦᱚᱭᱟ᱾ और फिर उन्होंने उनसे बोला कि आप ऐसा मत करो, वहां मत लटकाओ। ᱟᱫᱚ ᱢᱮᱱᱫᱟ, ᱵᱟᱝ, ᱟᱢ ᱢᱟ ᱯᱩᱨᱟᱹ ᱢᱮᱛᱟᱣ ᱫᱤᱧ ᱛᱟᱦᱮᱸ, ᱯᱩᱨᱟᱹ ᱨᱩᱢ ᱦᱟᱛᱟᱣ ᱢᱮ, ᱤᱧ ᱢᱟ ᱯᱩᱨᱟᱹ ᱨᱩᱢ ᱵᱟᱹᱧ ᱦᱟᱛᱟᱣ ᱞᱮᱫ᱾ ᱠᱷᱟᱹᱞᱤ ᱱᱮᱰᱮ ᱡᱟᱭᱜᱟ ᱱᱮ ᱦᱟᱛᱟᱣ ᱠᱟᱜ ᱛᱟᱢᱟ, ᱚᱱᱟᱛᱮ ᱮᱸᱰᱮ ᱜᱤᱧ ᱫᱚᱦᱚᱭᱟ᱾ आपने तो पूरा रूम देने को सोचा था, लेकिन मैंने तो नहीं लिया, मैंने तो केवल ये छोटा सा जगह ᱟᱨ ᱚᱱᱟ ᱦᱚᱸ ᱟᱢᱮᱢ ᱢᱮᱛᱟ ᱫᱤᱧᱟ, ᱢᱟ ᱚᱠᱟ ᱴᱷᱮᱢ ᱠᱩᱥᱤᱜ ᱠᱟᱱᱟ ᱚᱸᱰᱮ ᱜᱮ ᱠᱩᱴᱟᱹᱢ ᱢᱮ᱾ आपने भी ये भी बोला कि जहाँ पे आप चाहते हो वहीं पे आप कील ठोक सकते हो। ᱟᱨ ᱚᱱᱟᱛᱮ ᱤᱧ ᱫᱚ ᱱᱚᱰᱮᱧ ᱠᱩᱴᱟᱹᱢ ᱟᱠᱟᱜᱼᱟ᱾ इसलिए मैंने यहाँ कील को ठोका है। ᱮᱴᱟᱜ ᱨᱮᱫᱚ ᱵᱟᱹᱧ ᱫᱚᱦᱚᱭᱟ, ᱱᱚᱰᱮ ᱜᱤᱧ ᱫᱚᱦᱚᱭᱟ᱾ और दूसरे जगह मैं नहीं रखूंगा, यहीं पे रखूंगा। ᱱᱚᱣᱟ ᱜᱮ ᱤᱧᱟᱹᱜ ᱡᱟᱭᱜᱟ ᱠᱟᱱᱟ᱾ यही मेरा जगह है। ᱩᱱᱟᱹᱜ ᱜᱚᱴᱟ ᱡᱟᱭᱜᱟ ᱢᱟ ᱟᱢ ᱜᱮ ᱢᱟᱢ ᱦᱟᱛᱟᱣ ᱟᱠᱟᱜᱼᱟ᱾ पूरा जगह तो आपने ही लिया है। ᱛᱚ ᱩᱱᱤ ᱦᱚᱲ ᱵᱟᱭ ᱵᱷᱟᱜᱟᱣ ᱫᱟᱲᱮᱣᱟᱭ ᱠᱟᱱᱟ᱾ तो उस व्यक्ति से वो जीत नहीं पाए। ᱚᱠᱟ ᱫᱚ ᱮᱠᱟ ᱛᱟᱞᱟ ᱩᱛᱟᱹᱨ ᱨᱩᱢ ᱨᱮ᱾ एकदम बीच वाला रूम में। ᱮᱠᱟ ᱟᱢᱮᱢ ᱵᱚᱞᱚ ᱩᱰᱩᱠᱚᱜ ᱚᱸᱰᱮ, ᱚᱸᱰᱮᱢ ᱚᱱᱠᱟ ᱛᱮᱜᱮᱢ ᱪᱟᱞᱟᱜᱼᱟ, ᱚᱸᱰᱮ ᱜᱮᱢ ᱫᱩᱲᱩᱵ ᱛᱤᱸᱜᱩᱜᱼᱟ ᱮᱱᱛᱮ᱾ जहाँ पे आप आते जाते हैं, जहाँ पे खड़े होते हैं, वहीं पर ही वो जगह था। ᱪᱮᱫ ᱞᱮᱠᱟ ᱦᱩᱭ ᱫᱟᱲᱮ ᱠᱚᱜᱼᱟ ᱟᱵᱚ ᱛᱮ ᱛᱟᱞᱟ ᱨᱩᱢ ᱨᱮ ᱡᱩᱫᱤ ᱚᱱᱠᱟᱱᱟᱜ ᱵᱚᱱ ᱫᱚᱦᱚᱭ ᱠᱷᱟᱱ? बीच वाला रूम में अगर हम वैसा गंदा चीज को ᱟᱨ ᱢᱤᱫ ᱫᱤᱱ ᱟᱨᱦᱚᱸ ᱩᱰᱩᱠ ᱪᱟᱞᱟᱣ ᱮᱱᱟ᱾ और फिर एक दिन वो चले गए। ᱟᱨ ᱚᱱᱛᱮ ᱠᱷᱚᱱᱟᱜ ᱪᱮᱫ ᱥᱮᱭᱟ ᱥᱚ ᱥᱤᱬᱤᱡ ᱦᱟᱨᱛᱟ ᱟᱹᱜᱩ ᱠᱟᱛᱮ ᱚᱸᱰᱮᱢ ᱟᱠᱟᱣ ᱠᱟᱜᱼᱟ᱾ फिर वहां पे बहुत दूर चले गए। फिर वहां पे घूमते घूमते वो कोई चमड़ा, सड़ा हुआ कोई चीज वहां लटकाना शुरू किया। ᱚᱱᱟ ᱤᱭᱟᱹ ᱡᱟᱹᱞᱟᱹᱭ ᱨᱮᱢ ᱜᱩᱛᱩ ᱵᱷᱚᱨᱟᱣ ᱠᱟᱛᱮᱢ ᱟᱠᱟᱣ᱾ उसी कील में उन्होंने लटका के रखा उसको। ᱩᱱᱤ ᱢᱟ ᱯᱩᱨᱟᱹ ᱡᱟᱭᱜᱟᱭ ᱮᱢ ᱠᱟᱣᱫᱮᱭᱟ, ᱚᱱᱟ ᱡᱟᱹᱞᱟᱹᱭ ᱴᱷᱮᱡ ᱫᱚ ᱩᱱᱤᱭᱟᱜ ᱮᱠᱛᱤᱭᱟᱹᱨ ᱢᱮᱱᱟᱜ ᱛᱟᱭᱟ᱾ उन्होंने तो उनको उस जगह का पूरा अधिकार उनको दिया है। ᱟᱨ ᱚᱸᱰᱮ ᱠᱷᱚᱱ ᱵᱟᱭ ᱚᱪᱚᱜ ᱫᱟᱲᱮᱭᱟᱭ ᱠᱟᱱᱟ᱾ और वहां से वो निकाल नहीं पाया। ᱛᱟᱭᱚᱢ ᱛᱮ ᱪᱮᱫ ᱦᱩᱭᱱᱟ? उसके बाद क्या हुआ? ᱟᱠᱚ ᱚᱱᱟ ᱚᱲᱟᱜ ᱨᱮ ᱛᱟᱦᱮᱸ ᱫᱟᱲᱮᱭᱟᱜ ᱞᱮᱠ ᱵᱟᱠᱚ ᱦᱩᱭᱩᱜ ᱠᱟᱱᱟ᱾ तो वो लोग वहां घर पे नहीं रह पाए। ᱥᱚ ᱥᱤᱬᱤᱡ ᱵᱟᱠᱚ ᱥᱟᱦᱟᱣ ᱫᱟ᱾ इतने गंध को ᱥᱚ ᱮᱠᱫᱚᱢ ᱜᱚᱴᱟ ᱨᱩᱢ ᱯᱟᱥᱱᱟᱣ ᱮᱦᱚᱵ ᱱᱟ᱾ वो दुर्गंध पूरे रूम में ᱚᱱᱟ ᱨᱩᱢ ᱠᱚᱨᱮ ᱦᱚᱸ, ᱚᱱᱟ ᱚᱲᱟᱜ ᱠᱚᱨᱮ ᱦᱚᱸ ᱛᱟᱭᱚᱢ ᱛᱮ ᱟᱠᱚ ᱵᱟᱠᱚ ᱛᱟᱦᱮᱸ ᱫᱟᱲᱮᱭᱟᱜ ᱠᱟᱱᱟ᱾ वो रूम में वो लोग नहीं रह पाए। ᱛᱟᱭᱚᱢ ᱛᱮ ᱚᱱᱟ ᱨᱩᱢ ᱠᱷᱚᱡ ᱠᱚ, ᱚᱲᱟᱜ ᱠᱷᱚᱡ ᱠᱚ ᱫᱟᱹᱲ ᱠᱮᱫᱟ᱾ बाद में वो लोग वो घर से ᱩᱱᱠᱩ ᱜᱮᱠᱚ ᱞᱟᱜᱟ ᱩᱰᱩᱠ ᱦᱚᱪᱚᱭᱮᱱᱟ ᱠᱚ᱾ वही लोग वो वहां से भगाए गए। ᱫᱩᱞᱟᱹᱲᱤᱭᱟᱹ ᱠᱚ, प्यारो, ᱥᱚᱭᱛᱟᱱ ᱦᱚᱸ ᱚᱱᱠᱟᱱ ᱢᱤᱫ ᱠᱟᱱ ᱜᱮᱭᱟ᱾ शैतान भी उसी प्रकार का है। ᱢᱤᱫᱴᱮᱡ ᱡᱟᱹᱞᱟᱹᱭ ᱠᱟᱹᱴᱷᱤ ᱠᱩᱴᱟᱹᱢ ᱞᱟᱹᱜᱤᱫ ᱡᱩᱫᱤ ᱡᱟᱭᱜᱟᱢ ᱮᱢᱟᱣᱫᱮ, आप अगर एक कील ठोकने के लिए उनको अगर जगह दे, ᱛᱟᱭᱚᱢ ᱛᱮ ᱟᱹᱰᱤ ᱢᱚᱡᱽ ᱟᱴᱮᱫ ᱨᱮᱢ ᱜᱤᱛᱤᱡᱚᱜ ᱠᱟᱱ ᱛᱟᱦᱮᱸᱜᱼᱟ᱾ अगर आप बहुत ही अच्छे बिस्तर में ᱚᱱᱟ ᱟᱴᱮᱫ ᱦᱚᱸᱢ ᱧᱤᱨ ᱵᱟᱹᱜᱤᱭᱟᱜᱼᱟ᱾ उस बिस्तर को भी आप छोड़ के जाएंगे। ᱟᱹᱰᱤ ᱢᱚᱡᱽ ᱚᱲᱟᱜ, ᱮᱠᱫᱚᱢ ᱚᱲᱟᱜ ᱨᱮ ᱟᱹᱰᱤ ᱢᱚᱡᱽ ᱚᱲᱟᱜ ᱮᱢ ᱵᱮᱱᱟᱣ ᱠᱟᱜᱼᱟ᱾ बहुत ही अच्छा घर आपने बनाया। ᱚᱱᱟ ᱚᱲᱟᱜ ᱦᱚᱸᱢ ᱧᱤᱨ ᱵᱟᱹᱜᱤᱭᱟᱜᱼᱟ᱾ उसको भी छोड़ के आप जाएंगे। ᱟᱹᱰᱤ ᱢᱚᱡᱽ ᱮᱢ ᱡᱚᱢ ᱧᱩ ᱵᱟᱲᱟᱭ ᱛᱟᱦᱮᱸ, ᱯᱮᱲᱟ ᱯᱨᱚᱵᱷᱩ ᱠᱚ ᱦᱤᱡᱩᱜ ᱠᱟᱱ ᱛᱟᱦᱮᱸ, ᱦᱮᱸᱥᱮᱡ ᱥᱤᱠᱲᱤᱡᱚᱜ ᱠᱟᱱ ᱛᱟᱦᱮᱸ, ᱚᱱᱟ ᱚᱲᱟᱜ ᱦᱚᱸᱢ ᱧᱤᱨ ᱵᱟᱹᱜᱤᱭᱟᱜᱼᱟ᱾ बहुत ही अच्छा मेहमान सब आते थे, खाते पीते थे, उस घर को भी आप छोड़ के जाएंगे। ᱫᱟᱹᱲ ᱟᱫ ᱩᱛᱟᱹᱨᱚᱜᱼᱟ᱾ आप भाग जाएंगे, खो जाएंगे। ᱥᱮᱛᱟᱱ ᱮᱠᱮᱱ ᱡᱟᱹᱞᱟᱹᱭ ᱠᱟᱹᱴᱷᱤ ᱠᱩᱴᱟᱹᱢ ᱞᱟᱹᱜᱤᱫ ᱡᱟᱜᱟ ᱡᱚᱝ ᱜᱮᱭᱟ᱾ शैतान केवल एक कील ठोकने वाला ᱟᱢᱮ ᱱᱚᱥᱴᱚ ᱩᱛᱟᱹᱨ ᱢᱮᱭᱟ᱾ आपको नष्ट कर देंगे। ᱟᱢᱮ ᱩᱞᱩᱢ ᱩᱛᱟᱹᱨ ᱢᱮᱭᱟ᱾ आपको नंगा कर देंगे। ᱟᱢᱟᱜ ᱠᱤᱪᱨᱤᱡ ᱠᱚ ᱚᱲᱮᱡ ᱩᱛᱟᱹᱨᱟ᱾ आपके कपड़े को फाड़ देंगे। ᱟᱢᱟᱜ ᱵᱚᱦᱚᱜ ᱩᱵ ᱠᱚ ᱨᱟᱯ ᱨᱟᱯᱟᱜ ᱪᱟᱵᱟᱭ ᱛᱟᱢᱟ᱾ आपके बाल को उठा देंगे। ᱱᱚᱥᱴᱚ ᱩᱛᱟᱹᱨ ᱜᱚᱫ ᱠᱟᱢᱟ᱾ आपको नष्ट कर देंगे। ᱫᱩᱞᱟᱹᱲᱤᱭᱟᱹ, ᱥᱚᱭᱛᱟᱱᱟᱜ ᱠᱟᱹᱢᱤ ᱫᱚ ᱱᱚᱝᱠᱟᱱᱟᱜ ᱠᱟᱹᱢᱤ ᱠᱟᱱᱟ᱾ प्यारो, शैतान का काम उस प्रकार से है। ᱠᱟᱹᱡ ᱡᱩᱫᱤ ᱡᱟᱹᱞᱟᱹᱭ ᱠᱟᱹᱴᱷᱤ ᱠᱩᱴᱟᱹᱢ ᱞᱟᱹᱜᱤᱫ ᱡᱟᱭᱜᱟᱢ ᱮᱢᱟᱣᱟᱫᱮᱭᱟ, आप अगर कील ठोकने के लिए एक जगह दे ᱵᱟᱝ ᱡᱟᱹᱨᱩᱲᱟ ᱟᱹᱰᱤ ᱢᱟᱨᱟᱝ ᱚᱲᱟᱜ᱾ उनको बड़ा जगह नहीं चाहिए। ᱯᱩᱨᱟᱹ ᱡᱟᱭᱜᱟ ᱵᱟᱝ ᱡᱟᱹᱨᱩᱲᱟ᱾ उनको पूरा जगह नहीं चाहिए। ᱡᱟᱹᱞᱟᱹᱭ ᱠᱟᱹᱴᱷᱤ᱾ एक कील ठोकने जैसा जगह। ᱵᱟᱝ ᱧᱮᱞ ᱧᱟᱢᱚᱜ ᱡᱟᱹᱞᱟᱹᱭ ᱩᱱ ᱢᱟᱨᱟᱝ ᱡᱟᱹᱞᱟᱹᱭ ᱠᱩᱴᱟᱹᱢ ᱞᱟᱹᱜᱤᱫ ᱡᱟᱭᱜᱟ ᱡᱩᱫᱤᱢ ᱮᱢᱟᱣᱟᱫᱮᱭᱟ᱾ जो देखने में नहीं दिखता है, उस इतना छोटा कील अगर ठोकने के लिए ᱱᱚᱥᱴᱚ ᱩᱛᱟᱹᱨ ᱢᱮᱭᱟ᱾ नष्ट कर देंगे। ᱟᱫᱚ ᱚᱱᱟ ᱛᱮᱵᱚᱱ ᱥᱟᱵᱫᱷᱟᱱᱚᱜᱼᱟ᱾ इसलिए सावधान रहें। ᱰᱷᱮᱨ ᱡᱟᱭᱜᱟ ᱟᱞᱚᱢ ᱮᱢᱟᱭᱟ᱾ और छोटा जगह नहीं देना। ᱪᱮᱠᱟ? और मत बोले कि कुछ नहीं होगा। ᱱᱟᱥᱮᱭᱟᱜ᱾ तो थोड़ा सा। ᱯᱟᱥᱴᱚᱨ ᱦᱚᱸ ᱵᱟᱭ ᱧᱮᱧᱮᱞ ᱠᱟᱱ᱾ पास्टर तो नहीं देख रहा है। ᱵᱤᱥᱣᱟᱥᱤ ᱦᱚᱸ ᱵᱟᱠᱚ ᱧᱮᱧᱮᱞ ᱠᱟᱱ᱾ विश्वासी भी नहीं देख रहा है। ᱚᱠᱚᱭ ᱦᱚᱸ ᱵᱟᱠᱚ ᱧᱮᱞᱮᱧ ᱠᱟᱱ᱾ कोई भी नहीं देख रहा है। ᱢᱚᱱ ᱨᱮᱭᱟᱜ ᱠᱟᱛᱷᱟ ᱡᱟᱦᱟᱸ ᱞᱮᱠᱟᱧ ᱦᱩᱫᱤᱥᱚᱜ ᱠᱟᱱᱟ, ᱦᱩᱫᱤᱥ ᱦᱚᱪᱚᱣᱟᱹᱧ ᱢᱮ᱾ मन का बात किसी प्रकार में सोचने ᱮᱴᱟᱜ ᱦᱚᱲ ᱢᱟ ᱵᱟᱠᱚ ᱵᱟᱰᱟᱭ ᱱᱟ᱾ वो दूसरे लोग तो नहीं जानेंगे। ᱢᱚᱱ ᱨᱮ ᱡᱟᱦᱟᱱᱟᱜ ᱜᱤᱧ ᱦᱩᱫᱤᱥ ᱦᱚᱪᱚᱣᱟᱱ ᱵᱟᱹᱲᱤᱡ ᱵᱟᱹᱲᱤᱡ, ᱪᱮᱫ ᱦᱚᱸ ᱵᱟᱝ ᱠᱟᱱᱟ᱾ मन में कुछ बुरा बुरा सोचूं, कोई बात नहीं। ᱟᱥᱛᱮ ᱟᱥᱛᱮᱧ ᱨᱚᱲ, ᱚᱠᱚᱭ ᱦᱚᱸ ᱵᱟᱠᱚ ᱟᱸᱡᱚᱢ᱾ धीरे धीरे बोलूं, कोई भी नहीं सुनेंगे। ᱢᱮᱱᱠᱷᱟᱱ ᱢᱚᱱ ᱨᱮ ᱚᱠᱟᱴᱟᱜ ᱮᱢ ᱦᱩᱫᱤᱥ ᱠᱟᱱ, जो मन में आप सोचते हो, ᱚᱱᱟᱜᱮ ᱠᱟᱹᱢᱤ ᱨᱮ ᱦᱤᱡᱩᱜᱼᱟ᱾ वही काम में प्रकट होगा। ᱚᱠᱟᱴᱟᱜ ᱟᱥᱛᱮ ᱟᱥᱛᱮᱢ ᱨᱚᱲᱮᱫ ᱛᱟᱦᱮᱸᱫ, वो धीरे धीरे जो बोल रहे थे, ᱚᱱᱟ ᱥᱮᱫ ᱛᱮᱜᱮ ᱟᱢ ᱫᱚ ᱥᱚᱭᱛᱟᱱᱮᱢ ᱟᱸᱜᱚᱪ ᱠᱮᱫᱮᱭᱟ᱾ तो उसी प्रकार से आप शैतान को अंगीकार करेंगे। ᱚᱱᱟ ᱡᱟᱹᱞᱟᱹᱭ ᱠᱩᱴᱟᱹᱢ ᱞᱟᱹᱜᱤᱫ ᱡᱟᱭᱜᱟᱢ ᱮᱢᱟᱣᱟᱫᱮᱭᱟ᱾ आपने कील ठोकने के लिए उनको जगह दिया। ᱟᱨ ᱟᱢᱮ ᱱᱚᱥᱴᱚ ᱢᱮᱭᱟ᱾ और आपको नष्ट करेंगे। ᱥᱚ ᱚᱱᱟᱛᱮ ᱫᱩᱞᱟᱹᱲᱤᱭᱟᱹ, इसीलिए प्यारो, ᱛᱷᱚᱲᱟ ᱜᱟᱱ ᱦᱚᱸ ᱡᱟᱭᱜᱟ ᱡᱮᱢᱚᱱ ᱩᱱᱤ ᱥᱚᱭᱛᱟᱱ ᱵᱟᱵᱚᱱ ᱮᱢᱟᱭᱟ᱾ इसलिए थोड़ा सा भी जगह उनको नहीं देना है। ᱚᱠᱟᱴᱟᱜ ᱛᱮᱦᱚᱸ ᱵᱟᱝ᱾ किसी भी प्रकार से नहीं। ᱟᱢᱮᱱ᱾ आमेन। ᱦᱟᱞᱮᱞᱩᱭᱟ᱾ हालेलुया। ᱵᱩᱡᱷᱟᱹᱣ ᱠᱮᱫᱟ ᱵᱚᱱ? क्या हमने सुन ᱪᱮᱫ ᱠᱮᱫᱟ ᱵᱚᱱ? हमने सीखा? ᱡᱚᱛᱚ ᱫᱩᱣᱟᱹᱨ ᱵᱚᱱ ᱵᱚᱱᱫᱚᱭᱟ᱾ सब द्वार को बंद करेंगे। ᱛᱷᱚᱲᱟ ᱜᱟᱱ ᱫᱚ ᱦᱟᱣᱞᱟ ᱛᱮᱦᱚᱸ ᱵᱟᱵᱚᱱ ᱮᱢᱟᱭᱟ ᱡᱟᱭᱜᱟ᱾ थोड़ा भी उनको हवालात में नहीं देंगे। ᱢᱤᱫ ᱧᱤᱫᱟᱹ ᱞᱟᱹᱜᱤᱫ ᱦᱚᱸ ᱵᱟᱵᱚᱱ ᱮᱢᱟᱭᱟ᱾ एक रात के लिए भी नहीं देंगे। ᱢᱤᱫ ᱜᱷᱟᱹᱲᱤᱡ ᱞᱟᱹᱜᱤᱫ ᱦᱚᱸ ᱵᱟᱝ᱾ थोड़ा सा समय के लिए भी नहीं देंगे। ᱵᱩᱡᱷᱟᱹᱣ? ᱴᱷᱤᱠ᱾